ᱮᱭᱟ, ᱵᱚᱡᱽᱨᱮ ᱵᱚᱡᱽᱨᱮ ᱠᱚ ᱯᱮᱰ ᱠᱚᱜ ᱫᱚ, ᱥᱳᱨᱩᱢ ᱦᱚᱸ ᱛᱟᱠᱚ ᱧᱮᱞᱚᱜ᱾ ᱫᱟᱨᱮ ᱪᱮᱛᱟᱱ ᱞᱩᱢᱟᱹᱝ ᱛᱤᱡᱩ ᱰᱟᱹᱨᱮ ᱥᱟᱠᱟᱢ ᱵᱟᱝᱠᱷᱟᱱ ᱚᱠᱟ ᱞᱮᱠᱟᱭ ᱛᱚᱞᱚᱜ? ᱦᱳᱭ᱾ ᱟᱥᱨᱚᱢ ᱥᱠᱩᱞ ᱚᱞᱚᱜ ᱠᱩᱲᱤ ᱯᱮᱱᱴ ᱫᱚᱛᱚ ᱵᱟᱝᱠᱷᱟᱱ ᱚᱠᱟ ᱞᱮᱠᱟᱭ ᱚᱞᱚᱜ? ᱵᱟᱠᱚ ᱢᱮᱥᱟᱭᱮ᱾ ᱯᱮᱱᱴ ᱫᱚᱛᱚ ᱵᱟᱝᱠᱷᱟᱱ ᱫᱚ ᱥᱠᱩᱞ ᱨᱮᱫᱚ ᱵᱟᱠᱚ ᱢᱮᱥᱟᱜᱼᱟ᱾ ᱦᱮᱸ? ᱮᱭᱟ, ᱩᱱᱤ ᱢᱟ ᱡᱟᱢᱛᱤ ᱵᱟᱠᱥᱚ ᱨᱤᱱᱤᱡ ᱩᱱᱤ ᱱᱚᱴᱨᱟᱡᱽ ᱵᱚᱸᱜᱟ ᱞᱮᱠᱟᱭ ᱧᱮᱞᱚᱜ ᱫᱚ᱾ ᱯᱮᱱᱴ ᱵᱟᱝᱠᱷᱟᱱ ᱢᱟ᱾ ᱯᱮᱱᱴ ᱵᱟᱝᱠᱷᱟᱱ ᱚᱱᱠᱟᱭ ᱧᱮᱞᱚᱜ ᱫᱚ᱾ ᱢᱟᱹᱱᱢᱤ ᱩᱡᱟᱹᱲ ᱟᱡᱟᱨ ᱜᱮᱵᱚᱱ ᱢᱮᱛᱟᱜ ᱠᱟᱱᱟ ᱠᱚᱨᱱᱟ᱾ ᱢᱟᱹᱱᱢᱤ ᱩᱡᱟᱹᱲ ᱟᱡᱟᱨ ᱜᱮᱵᱚᱱ ᱢᱮᱛᱟᱜ ᱠᱟᱱᱟ ᱠᱚᱨᱱᱟ᱾ ᱦᱳᱭ᱾ ᱫᱩᱞᱟᱹᱲ ᱫᱚ ᱱᱟ ᱚᱠᱚᱭ ᱟᱹᱲᱛᱤᱭᱟᱢᱟ, ᱦᱟᱺᱰᱤ ᱯᱟᱹᱨᱣᱟᱹ ᱞᱮᱠᱟ ᱫᱚ ᱵᱷᱚᱨᱱᱟ᱾ ᱵᱷᱚᱨᱱᱟ᱾ ᱥᱟᱹᱲᱤᱢ ᱨᱮ ᱡᱩᱫᱤ ᱴᱟᱹᱨᱤ ᱨᱟᱹᱯᱩᱫᱟᱜ ᱛᱟᱦᱮᱱ ᱠᱷᱟᱱ ᱫᱟᱜ ᱫᱚ ᱡᱚᱨᱚᱜ ᱜᱮᱭᱟ᱾ ᱡᱚᱨᱚᱜ ᱜᱮᱭᱟ᱾ ᱥᱟᱹᱲᱤᱢ ᱨᱮ ᱡᱩᱫᱤ ᱴᱟᱹᱨᱤ ᱨᱟᱹᱯᱩᱫᱟᱜ ᱛᱟᱦᱮᱱ ᱠᱷᱟᱱ ᱫᱟᱜ ᱫᱚ ᱡᱚᱨᱚᱜ ᱜᱮᱭᱟ᱾ ᱟᱨ ᱡᱟᱛᱨᱟ ᱴᱟᱺᱰᱤ ᱨᱮ ᱡᱩᱫᱤ ᱪᱮᱨᱦᱟ ᱠᱩᱲᱤ ᱠᱚ ᱛᱟᱦᱮᱱᱟ, ᱮᱱᱠᱷᱟᱱ ᱠᱚᱲᱟ ᱫᱮᱭᱟ ᱠᱚ ᱟᱹᱪᱩᱨᱚᱜ ᱜᱮᱭᱟ᱾ ᱵᱟᱹᱠᱤ ᱠᱩᱲᱤ ᱢᱟᱲᱟᱝ ᱨᱮ ᱢᱩᱞᱟᱹ ᱟᱲᱟᱜ ᱮ ᱡᱚᱢ ᱠᱟᱜ ᱢᱟ᱾ ᱠᱚᱲᱟ ᱫᱚ ᱪᱮᱫ, ᱠᱩᱲᱤ ᱦᱚᱸ ᱠᱩᱲᱤ ᱠᱚ ᱟᱹᱪᱩᱨ ᱜᱚᱫᱚᱜᱼᱟ᱾ ᱪᱮᱫ ᱞᱮᱠᱟ ᱨᱮ? ᱟᱡ ᱯᱟᱹᱪᱷᱞᱟᱹ ᱥᱮᱱ ᱠᱷᱚᱱ ᱦᱚᱸ ᱥᱟᱢᱟᱝ ᱥᱮᱱ ᱮ ᱟᱹᱪᱩᱨᱚᱜᱼᱟ᱾ ᱚᱠᱚᱭ ᱠᱩᱲᱤ ᱱᱟᱭ ᱚᱱᱠᱟᱱ ᱠᱟᱱᱟ? ᱟᱪᱪᱷᱟ, ᱢᱩᱞᱟᱹ ᱟᱲᱟᱜ ᱨᱮ ᱫᱮᱭᱟ ᱪᱮᱫ ᱚᱱᱠᱟ ᱯᱟᱣᱟᱨ ᱢᱮᱱᱟᱜᱼᱟ? ᱟᱲᱟᱜ ᱨᱮᱫᱚ ᱵᱟᱝᱟ, ᱚᱱᱟ ᱫᱟ᱾ ᱦᱮᱸ᱾ ᱫᱟᱭ ᱡᱚᱢ ᱟᱠᱟᱫ ᱠᱷᱟᱱ ᱰᱟᱴᱟ ᱡᱷᱟᱠ ᱡᱷᱟᱠ ᱧᱮᱞᱚᱜᱼᱟ᱾ ᱟᱡ ᱯᱟᱹᱪᱷᱞᱟᱹ ᱥᱮᱱ ᱠᱷᱚᱱ ᱦᱚᱸ ᱥᱟᱢᱟᱝ ᱥᱮᱱ ᱮᱢ ᱟᱹᱪᱩᱨᱚᱜᱼᱟ᱾ ᱚᱠᱚᱭ ᱠᱩᱲᱤ ᱱᱟᱭ ᱚᱱᱠᱟᱱ ᱠᱟᱱᱟ? ᱟᱞᱮ ᱥᱮᱫ ᱫᱚ ᱤᱠᱷᱟᱹ ᱛᱟᱞᱟ ᱢᱩᱞᱟᱹ ᱟᱲᱟᱜ ᱫᱮᱭᱟ ᱵᱟᱠᱚ ᱵᱩᱡᱷᱟᱹᱣᱟ᱾ ᱦᱮᱸ? ᱵᱷᱮᱜᱟᱨ ᱜᱮᱠᱚ ᱧᱩᱛᱩᱢ ᱟᱠᱟᱫ᱾ ᱢᱩᱞᱟᱹ ᱟᱲᱟᱜ ᱫᱚ ᱵᱟᱠᱚ ᱵᱩᱡᱷᱟᱹᱣᱟ᱾ ᱤᱧ ᱫᱚᱧ ᱜᱚᱴᱟᱧ ᱫᱟᱬᱟᱱ ᱠᱟᱱ ᱛᱤᱧ ᱪᱮᱫ ᱟᱠᱟᱫ᱾ ᱟᱞᱮ ᱥᱮᱫ ᱫᱚ ᱢᱩᱞᱟᱹ ᱟᱲᱟᱜ ᱛᱮᱫᱚ ᱵᱟᱠᱚ ᱵᱩᱡᱷᱟᱹᱣᱟ᱾ ᱟᱯᱮ ᱥᱮᱫ ᱪᱮᱫ ᱠᱚ ᱢᱮᱛᱟᱜᱼᱟ? ᱟᱞᱮ ᱥᱮᱫ ᱠᱚ ᱧᱩᱛᱩᱢ ᱟᱠᱟᱫᱼᱟ ᱩᱫᱽᱜᱟᱹᱨ ᱟᱲᱟᱜ᱾ ᱩᱫᱽᱜᱟᱹᱨ ᱟᱲᱟᱜ᱾ ᱩᱫᱽᱜᱟᱹᱨ ᱟᱲᱟᱜ ᱮᱢ ᱢᱮᱱ ᱟᱠᱟᱫ ᱠᱷᱟᱱ ᱡᱚᱛᱚ ᱠᱚ ᱵᱩᱡᱷᱟᱹᱣᱟ᱾ ᱦᱮᱸ? ᱟᱨ ᱵᱟᱠᱷᱟᱱ ᱟᱢ ᱦᱚᱸ ᱢᱤᱫ ᱫᱷᱟᱣ ᱜᱟᱱ ᱵᱤᱰᱟᱹᱣ ᱢᱮ᱾ ᱦᱮᱸ? ᱟᱹᱭᱩᱵ ᱡᱚᱦᱚᱜ ᱵᱟᱥᱠᱮ ᱫᱟᱠᱟ ᱥᱟᱞᱟᱜ ᱰᱷᱮᱨ ᱫᱷᱟᱨᱟ ᱢᱩᱞᱟᱹ ᱟᱲᱟᱜ ᱩᱛᱩ ᱡᱩᱴᱤᱡ ᱟᱛᱮ ᱡᱚᱢ ᱢᱮ᱾ ᱦᱮᱸ? ᱟᱨ ᱟᱹᱭᱩᱵ ᱡᱚᱦᱚᱜ ᱩᱭᱩ ᱯᱚᱴᱚᱢ ᱠᱟᱛᱮ ᱜᱤᱛᱤᱡ ᱵᱤᱰᱟᱹᱣ ᱢᱮ, ᱫᱩᱥᱮᱢ ᱩᱫᱽᱜᱟᱹᱨᱚᱜ ᱠᱟᱱᱟ ᱪᱮ ᱵᱟᱝᱟ ᱞᱟᱝ ᱧᱮᱞᱮᱫ ᱢᱮᱭᱟ᱾ ᱟᱹᱰᱤ ᱡᱳᱨ ᱩᱫᱽᱜᱟᱹᱨᱟ ᱛᱟᱞᱟᱝ, ᱨᱟᱵᱟᱝ ᱫᱤᱱ ᱵᱮᱥᱟ ᱚᱱᱟ ᱫᱚ᱾ ᱦᱮᱸ᱾ ᱥᱤᱛᱩᱝ ᱫᱤᱱ ᱠᱚᱫᱚ ᱟᱞᱚᱣᱟᱜ᱾ ᱩᱱᱤ ᱢᱮᱱᱟ, ᱦᱚᱲᱢᱚ ᱩᱫᱽᱜᱟᱹᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱟᱪᱪᱷᱟ᱾ ᱦᱚᱲᱢᱚ ᱩᱫᱽᱜᱟᱹᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱟᱨ ᱜᱤᱫᱽᱨᱟᱹ ᱢᱟᱢᱟ ᱠᱷᱟᱹᱛᱤᱨ ᱛᱮᱜᱮ ᱠᱩᱲᱤ ᱡᱟᱹᱠᱤᱴ ᱫᱚᱠᱚ ᱰᱷᱤᱞᱟᱹᱭ᱾ ᱟᱫᱚ ᱟᱨ ᱢᱤᱫᱴᱟᱝ ᱠᱩᱲᱤ ᱞᱟᱝ ᱥᱮᱨᱮᱧ ᱧᱚᱜ ᱠᱮᱱᱟ᱾ ᱦᱳᱭ᱾ ᱡᱚᱢ ᱥᱟᱱᱟᱢᱟ ᱡᱚᱡᱚᱢ ᱠᱷᱚᱡᱟ᱾